ᱛᱚ ᱜᱟᱛᱮ ᱠᱚ, ᱱᱤᱛ ᱞᱮ ᱥᱮᱴᱮᱨ ᱠᱟᱱᱟ᱾ ᱱᱤᱭᱟᱹ ᱫᱚ ᱦᱩᱭᱩᱜ ᱠᱟᱱᱟ ᱛᱷᱤᱨᱟᱯᱟᱨᱟᱯᱯᱩ ᱣᱟᱴᱟᱨᱯᱷᱚᱞ, ᱯᱚᱫᱽᱢᱚᱱᱟᱵᱷᱟᱯᱩᱨᱟᱢ ᱯᱮᱞᱮᱥ᱾ ᱟᱨ ᱱᱚᱸᱰᱮ ᱞᱮ ᱵᱚᱞᱚᱜ ᱞᱟᱹᱜᱤᱫ, ᱜᱟᱛᱮ ᱠᱚᱠᱚ ᱞᱟᱦᱟᱣ ᱠᱟᱱᱟ ᱟᱨ ᱱᱚᱜᱼᱚᱭ ᱞᱤᱧ ᱵᱚᱞᱚᱜ ᱞᱟᱹᱜᱤᱫ᱾ ᱚᱱᱟ ᱨᱟᱡᱟᱣᱟᱜ ᱵᱟᱛᱷᱨᱩᱢ᱾ ᱚᱠᱟ ᱨᱮᱵᱮᱱ ᱵᱚᱞᱚ ᱠᱟᱱᱟ ᱟᱵᱮᱱ ᱫᱚ? ᱵᱷᱩᱜᱟᱹᱜ ᱨᱮ᱾ ᱱᱚᱛᱮᱱᱟᱜ ᱱᱟᱡᱟᱨᱟ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ᱾ ᱡᱚᱦᱟᱨ ᱜᱮ ᱥᱟᱱᱟᱢ ᱠᱚ, ᱡᱚᱛᱚ ᱠᱚ ᱥᱟᱹᱜᱩᱱ ᱫᱟᱨᱟᱢ ᱢᱮᱱᱟᱜᱼᱟ ᱱᱟᱣᱟ ᱵᱷᱤᱰᱤᱭᱳ ᱨᱮ᱾ ᱛᱮᱦᱮᱧ ᱫᱚ ᱴᱩᱨ ᱞᱟᱹᱜᱤᱫ ᱞᱮ ᱪᱟᱞᱟᱜ ᱠᱟᱱᱟ᱾ ᱛᱟᱭᱱᱚᱢ ᱨᱮᱵᱚᱱ ᱧᱮᱞ ᱫᱟᱲᱮᱭᱟᱜ ᱠᱟᱱᱟ ᱱᱚᱣᱟ ᱵᱟᱥ, ᱵᱟᱥ ᱨᱮ ᱱᱤᱛᱚᱜ ᱞᱮ ᱫᱮᱡᱚᱜ ᱞᱟᱹᱜᱤᱫ᱾ ᱟᱨ ᱥᱚᱸᱜᱮ ᱛᱮ ᱟᱭᱢᱟ ᱰᱷᱮᱨ, ᱛᱮᱦᱮᱧ ᱫᱚ ᱛᱷᱟᱨᱰ ᱜᱨᱩᱯ ᱠᱟᱱ ᱛᱟᱞᱮᱭᱟ᱾ ᱴᱷᱤᱠ ᱜᱮᱭᱟ, ᱛᱚᱵᱮ ᱚᱠᱟ ᱨᱮᱵᱚᱱ ᱪᱟᱞᱟᱜ ᱠᱟᱱᱟ ᱧᱮᱞ ᱤᱫᱤᱭᱟᱵᱚᱱ ᱦᱟᱸᱜ᱾ ᱴᱷᱤᱠ ᱜᱮᱭᱟ, ᱛᱚᱵᱮ ᱫᱮᱞᱟ ᱵᱚᱱ ᱢᱚᱦᱰᱟ ᱞᱮᱱ ᱜᱮ, ᱫᱮᱡ ᱞᱮᱱ ᱵᱚᱱ ᱜᱟᱹᱰᱤ ᱨᱮ᱾ ᱱᱤᱛᱚᱜ ᱜᱟᱹᱰᱤ ᱨᱮᱞᱮ ᱫᱮᱡ ᱴᱷᱤᱠ ᱠᱟᱱᱟ ᱟᱨ ᱱᱚᱜᱼᱚᱭ ᱞᱮ ᱢᱚᱦᱰᱟᱣ ᱠᱟᱱᱟ᱾ ᱥᱤᱨᱤᱧ ᱠᱚᱠᱚ ᱟᱲᱟᱜ ᱴᱷᱤᱠ ᱠᱟᱫᱟ᱾ ᱟᱨ ᱱᱚᱣᱟ ᱜᱟᱹᱰᱤ ᱨᱮ ᱯᱩᱨᱟᱹ ᱞᱟᱭᱤᱴ ᱢᱮᱱᱟᱜᱼᱟ᱾ ᱜᱟᱹᱰᱤ ᱨᱮ ᱰᱟᱱᱥ ᱦᱟᱸᱜ ᱩᱱ ᱡᱚᱠᱷᱟᱡ ᱯᱩᱨᱟᱹ ᱧᱮᱞᱚᱜᱼᱟ᱾ ᱟᱨ ᱱᱚᱣᱟ ᱠᱚ ᱫᱩᱲᱩᱵ ᱠᱟᱱᱟ᱾ तो अभी हम लोग जा रहे हैं टूर पे। मेरे साथ अमित सर है, उसको पूछते हैं कैसे लग रहा है, अभी जा रहे हैं हम लोग। बहुत अच्छा लग रहा है, आज कभी साथ में एंजॉय कर रहे हैं। और चलिए, अभी हम आप लोगों को एक अच्छा वाला जगह में आप लोगों को लेके जा रहे हैं। ये अभी हम लोग आप लोगों को लोकेशन नहीं बता रहे हैं, बट हम लोग आपको पहुंचते ही सबसे पहले आप लोगों को लोकेशन दिखाएंगे, बहुत अच्छा वाला नज़ारा दिखाएंगे। तो चलिए, let's continue vlog. देख रहे हैं, हमारे पीछे में पूरा डांस करते हैं लोग और आगे में देखेंगे और क्या क्या देखने को मिलता है। ठीक है, आगे जाते हैं और आप लोग को दिखाते हैं आज का टूर का पूरा लोकेशन। പോവുക, അതുപോലെ തിരിച്ചു വരിക. പാറയിൽ കയറുന്നവർ വളരെയധികം ശ്രദ്ധിക്കണം. ഇന്നലെ മഴയൊക്കെ ഉണ്ടായിരുന്നു. അപ്പോൾ സൂക്ഷിച്ച് പോയിട്ട് എല്ലാവരും 10:30 ആകുമ്പോൾ തിരിച്ച് റിപ്പോർട്ട് ചെയ്യുക. നമ്മൾ അടുത്ത നേരെ പത്മനാഭപുരം പാലസ് പോകുന്നത് കേട്ടോ. ᱛᱚ ᱯᱷᱟᱭᱱᱟᱞᱤ ᱱᱤᱛᱚᱜ ᱯᱷᱟᱨᱥᱴ ᱰᱮᱥᱴᱤᱱᱮᱥᱚᱱ ᱞᱮ ᱛᱤᱭᱳᱜ ᱠᱮᱫᱟ ᱟᱨ ᱵᱚᱱ ᱧᱮᱞᱮᱫ ᱠᱟᱱ ᱱᱤᱭᱟᱹ ᱫᱚ ᱪᱤᱛᱨᱟᱞ ᱡᱮᱱ ᱴᱮᱢᱯᱚᱞ ᱠᱟᱱᱟ᱾ ᱟᱨ ᱱᱚᱣᱟ ᱠᱚᱨᱮ ᱣᱟᱥᱨᱩᱢ ᱢᱮᱱᱟᱜᱼᱟ᱾ ᱟᱨ ᱱᱚᱜᱼᱚᱭ ᱜᱟᱹᱰᱤ ᱠᱷᱚᱡ ᱠᱚ ᱯᱷᱮᱰᱚᱜ ᱠᱟᱱ ᱛᱟᱞᱮᱭᱟ, ᱟᱫᱚᱢ ᱦᱚᱲ ᱱᱩᱠᱩ ᱠᱚ ᱠᱟᱱ ᱛᱟᱞᱮᱭᱟ᱾ ᱛᱚ ᱱᱤᱛᱚᱜ ᱞᱮ ᱥᱮᱴᱮᱨ ᱠᱟᱱᱟ ᱪᱤᱛᱨᱟᱞ ᱡᱮᱱ ᱴᱮᱢᱯᱚᱞ᱾ ᱛᱚ ᱱᱚᱣᱟ ᱫᱚ ᱟᱹᱰᱤ ᱢᱟᱨᱮ ᱴᱮᱢᱯᱚᱞ ᱠᱟᱱᱟ᱾ ᱟᱨ ᱱᱤᱭᱟᱹ ᱫᱚ ᱮᱱᱴᱨᱮᱱᱥ ᱠᱟᱱᱟ, ᱚᱱᱠᱟ ᱰᱟᱦᱟᱨ ᱠᱚ ᱵᱮᱱᱟᱣ ᱠᱟᱫᱟ᱾ ᱟᱨ ᱥᱟᱭᱤᱰ ᱥᱟᱭᱤᱰ ᱨᱮᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱫᱟᱨᱮ ᱠᱚ ᱨᱚᱦᱚᱭ ᱠᱟᱫᱟ, ᱦᱟᱹᱨᱭᱟᱹᱲ ᱜᱮ ᱢᱮᱱᱟᱜᱼᱟ᱾ ᱟᱨ ᱱᱚᱜᱼᱚ ᱱᱚᱝᱠᱟ ᱞᱮ ᱪᱟᱞᱟᱜ ᱠᱟᱱᱟ᱾ ᱚᱠᱟ ᱵᱩᱨᱩ ᱨᱮ ᱫᱮᱡᱚᱜ ᱦᱩᱭᱩᱜ ᱠᱟᱱᱟ, ᱟᱫᱚᱢ ᱫᱚ ᱱᱩᱠᱩ ᱫᱟᱨᱮ ᱠᱚᱨᱮ ᱠᱚ ᱫᱮᱡ ᱵᱟᱲᱟᱣ ᱠᱟᱱᱟ᱾ ᱨᱮᱞᱮ ᱦᱮᱡ ᱠᱟᱱᱟ ᱟᱨ ᱵᱚᱱ ᱧᱮᱞ ᱧᱟᱢ ᱛᱤᱱᱟᱹᱜ ᱢᱚᱡᱽ ᱱᱟᱡᱟᱨᱟ ᱧᱮᱞᱚᱜ ᱠᱟᱱᱟ, ᱪᱟᱨᱚ ᱛᱚᱨᱚᱯ ᱦᱟᱹᱨᱭᱟᱹᱲ ᱜᱮ᱾ ᱟᱨ ᱦᱚᱲ ᱠᱚ ᱞᱟᱦᱟᱣ ᱠᱟᱱᱟ, ᱚᱱᱠᱟ ᱠᱚ ᱯᱷᱳᱴᱳ ᱵᱟᱲᱟᱜ ᱠᱟᱱ ᱛᱟᱞᱮᱭᱟ᱾ ᱟᱨ ᱤᱧ ᱦᱚᱸ ᱚᱱᱠᱟᱧ ᱦᱤᱡᱩᱜ ᱠᱟᱱᱟ᱾ ᱱᱚᱣᱟ ᱵᱩᱨᱩ ᱨᱮᱧ ᱫᱟᱹᱲ ᱨᱟᱠᱟᱵ ᱞᱮᱫᱟ, ᱚᱱᱟᱛᱮ ᱟᱹᱰᱤ ᱟᱸᱴᱤᱧ ᱞᱟᱸᱜᱟᱣ ᱠᱟᱱᱟ᱾ ᱟᱨ ᱱᱚᱛᱮ ᱨᱮ ᱱᱚᱜᱼᱚᱭ ᱨᱤᱞᱥ ᱮ ᱵᱮᱱᱟᱣ ᱠᱟᱱᱟ᱾ ᱛᱚ ᱦᱟᱸᱰᱮ ᱱᱟᱰᱮ ᱠᱚ ᱪᱟᱞᱟᱣ ᱠᱟᱱᱟ, ᱚᱸᱰᱮ ᱞᱮ ᱪᱟᱞᱟᱜ ᱞᱟᱹᱜᱤᱫ᱾ ᱢᱟ ᱜᱮᱱᱤᱛᱟ, ᱛᱟᱲᱟᱢ ᱤᱫᱤᱭ ᱢᱮ ᱢᱟ᱾ ᱟᱨ ᱯᱷᱟᱭᱱᱟᱞᱤ ᱡᱟᱹᱱᱤᱡ ᱱᱤᱛ ᱞᱮ ᱥᱮᱴᱮᱨ ᱮᱱᱟ᱾ ᱟᱨ ᱱᱚᱜᱼᱚ ᱱᱚᱝᱠᱟ ᱠᱚ ᱫᱟᱹᱲ ᱮᱫᱟ ᱯᱷᱳᱴᱳ ᱞᱟᱹᱜᱤᱫ᱾ ᱟᱨ ᱱᱚᱝᱠᱟ ᱪᱟᱴᱟᱱ ᱢᱮᱱᱟᱜᱼᱟ, ᱞᱟᱛᱟᱨ ᱨᱮ ᱜᱚᱯᱷᱟ ᱢᱮᱱᱟᱜᱼᱟ᱾ ᱟᱹᱰᱤ ᱱᱚᱣᱟ ᱠᱚᱨᱮ ᱠᱩᱨᱥᱤ ᱠᱚ ᱵᱮᱱᱟᱣ ᱠᱟᱫᱟ᱾ ᱟᱨ ᱤᱧ ᱱᱚᱜᱼᱚᱭ ᱛᱟᱲᱟᱢ ᱞᱟᱸᱜᱟ ᱪᱟᱵᱟᱣ ᱠᱟᱹᱱᱟᱹᱧ᱾ ᱚᱱᱠᱟᱛᱮ ᱥᱤᱲᱤ ᱠᱚ ᱵᱮᱱᱟᱣ ᱠᱟᱫᱟ ᱨᱟᱠᱟᱵᱚᱜ ᱞᱟᱹᱜᱤᱫ᱾ ᱟᱨ ᱱᱤᱭᱟᱹ ᱵᱟᱲᱮ ᱫᱟᱨᱮ ᱩᱱᱟᱹᱜ ᱢᱚᱡᱽ᱾ ᱚᱱᱠᱟ ᱥᱟᱱᱫᱤᱯ ᱵᱟᱭ ᱞᱟᱦᱟᱣ ᱠᱟᱱᱟ᱾ ᱟᱨ ᱱᱚᱸᱰᱮ ᱮᱱᱴᱨᱮᱱᱥ ᱮᱨᱤᱭᱟ ᱡᱟᱹᱱᱤᱡ ᱛᱤᱭᱟᱹᱜ ᱮᱱᱟ, ᱫᱷᱤᱨᱤ ᱨᱮᱭᱟᱜ ᱮᱱᱴᱨᱮᱱᱥ ᱮᱨᱤᱭᱟ ᱛᱤᱱᱟᱹᱜ ᱢᱚᱡᱽ᱾ ᱟᱨ ᱱᱩᱭ ᱵᱷᱤᱰᱤᱭᱳ ᱵᱮᱱᱟᱣ ᱮᱫᱟ᱾ ᱟᱨ ᱚᱱᱠᱟ ᱫᱷᱤᱨᱤ ᱨᱮᱭᱟᱜ ᱜᱚᱯᱷᱟ ᱠᱚ ᱵᱮᱱᱟᱣ ᱠᱟᱫᱟ᱾ ᱟᱨ ᱱᱚᱜᱼᱚ ᱱᱚᱝᱠᱟᱧ ᱪᱟᱞᱟᱜ ᱠᱟᱱᱟ᱾ ᱚᱠᱟᱨᱮᱵᱮᱱ ᱵᱚᱞᱚ ᱠᱟᱱᱟ ᱟᱵᱮᱱ ᱫᱚ? ᱵᱷᱩᱜᱟᱹᱜ ᱨᱮ᱾ ᱜᱩᱰᱩ ᱵᱷᱩᱜᱟᱹᱜ, ᱥᱩᱠᱨᱤ ᱵᱷᱩᱜᱟᱹᱜ᱾ ᱱᱚᱸᱰᱮᱱᱟᱜ ᱢᱮᱱ ᱮᱴᱨᱟᱠᱥᱚᱱ ᱫᱚ ᱦᱚᱸᱜᱼᱚ ᱱᱚᱣᱟ ᱜᱚᱯᱷᱟ ᱠᱟᱱᱟ᱾ ᱱᱚᱝᱠᱟᱛᱮ ᱦᱚᱲ ᱥᱮᱞᱯᱷᱤ ᱠᱟᱱᱟ ᱠᱚ, ᱞᱟᱦᱟᱨᱮ ᱩᱱᱠᱩ ᱦᱚᱸ ᱥᱟᱹᱨᱫᱤ ᱠᱟᱱᱟ ᱠᱚ᱾ ᱟᱨ ᱱᱚᱜᱼᱚ ᱱᱚᱝᱠᱟ ᱱᱚᱣᱟ ᱜᱚᱯᱷᱟ ᱨᱮᱞᱮ ᱦᱮᱡ ᱠᱟᱱᱟ᱾ ᱟᱨ ᱱᱚᱛᱮᱱᱟᱜ ᱱᱟᱡᱟᱨᱟ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ ᱵᱩᱨᱩ ᱪᱮᱛᱟᱱ ᱨᱮ, ᱟᱨ ᱱᱟᱛᱮ ᱨᱮᱭᱟᱲ ᱜᱮ᱾ ᱱᱚᱜᱼᱚ ᱱᱚᱝᱠᱟ ᱱᱚᱰᱮ ᱢᱚᱱᱫᱤᱨ ᱢᱮᱱᱟᱜᱼᱟ, ᱪᱮᱛᱟᱱ ᱨᱮᱵᱚᱱ ᱧᱮᱞ ᱫᱟᱲᱮᱭᱟᱜᱼᱟ ᱫᱷᱤᱨᱤ, ᱟᱨ ᱱᱚᱜᱼᱚ ᱱᱚᱝᱠᱟ ᱫᱩᱣᱟᱹᱨ ᱠᱚ ᱵᱮᱱᱟᱣ ᱠᱟᱫᱟ᱾ ᱟᱨ ᱱᱟᱡᱟᱨᱟ ᱵᱚᱱ ᱧᱮᱞ ᱮᱫᱟ ᱛᱤᱱᱟᱹᱜ ᱢᱚᱡᱽ, ᱱᱚᱛᱮ ᱯᱩᱨᱟᱹ ᱱᱚᱣᱟ ᱫᱚ ᱵᱩᱨᱩ ᱪᱮᱛᱟᱱ ᱨᱮ ᱢᱮᱱᱟᱜᱼᱟ᱾ ᱱᱤᱛᱚᱜ ᱱᱚᱣᱟ ᱴᱮᱢᱯᱚᱞ ᱟᱲᱮ ᱨᱮ, ᱢᱚᱱᱫᱤᱨ ᱟᱲᱮ ᱨᱮ ᱱᱚᱣᱟ ᱜᱟᱹᱰᱭᱟᱹ ᱢᱮᱱᱟᱜᱼᱟ᱾ ᱱᱚᱣᱟ ᱠᱚᱨᱮ ᱞᱮ ᱯᱷᱳᱴᱳ ᱵᱟᱲᱟᱭᱮᱱᱟ᱾ ᱟᱨ ᱱᱟᱡᱟᱨᱟ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱱᱤᱛ ᱦᱚᱸ᱾ ᱟᱨ ᱱᱤᱛᱚᱜ ᱞᱮ ᱪᱟᱞᱟᱜ ᱠᱟᱱᱟ, ᱟᱫᱚᱢ ᱦᱚᱲ ᱦᱟᱸᱰᱮ ᱠᱚ ᱣᱮᱴᱤᱝ ᱨᱮ ᱢᱮᱱᱟᱜ ᱠᱚᱣᱟ᱾ ᱟᱨ ᱚᱸᱰᱮ ᱜᱟᱹᱰᱭᱟᱹ ᱢᱮᱱᱟᱜᱼᱟ, ᱱᱚᱣᱟ ᱵᱩᱨᱩ ᱪᱮᱛᱟᱱ ᱨᱮ ᱛᱷᱚᱲᱟ ᱜᱟᱱ ᱫᱟᱜ ᱦᱚᱸ ᱱᱚᱝᱠᱟ ᱪᱮᱫ ᱞᱮᱠᱟ ᱥᱮᱭᱟᱞᱚᱢ ᱛᱮ ᱯᱮᱨᱮᱡ ᱠᱟᱱᱟ᱾ ᱟᱨ ᱱᱚᱣᱟ ᱠᱚᱨᱮ ᱦᱚᱲ ᱠᱚ ᱫᱩᱲᱩᱵ ᱠᱟᱱᱟ ᱟᱨ ᱟᱞᱮ ᱦᱚᱸ ᱚᱱᱠᱟ ᱞᱮ ᱦᱤᱡᱩᱜ ᱠᱟᱱᱟ ᱱᱤᱛᱚᱜ᱾ ᱱᱤᱛᱚᱜ ᱫᱚ ᱫᱚᱥᱟᱨ ᱣᱟᱞᱟ ᱰᱮᱥᱴᱤᱱᱮᱥᱚᱱ ᱨᱮᱞᱮ ᱥᱮᱴᱮᱨ ᱠᱟᱱᱟ᱾ ᱟᱨ ᱫᱚᱥᱟᱨ ᱣᱟᱞᱟ ᱰᱮᱥᱴᱤᱱᱮᱥᱚᱱ ᱫᱚ ᱦᱩᱭᱩᱜ ᱠᱟᱱᱟ ᱯᱚᱫᱽᱢᱟᱱᱟᱵᱷᱟ ᱯᱮᱞᱮᱥ᱾ ᱱᱚᱣᱟ ᱫᱚ ᱢᱤᱫᱴᱮᱱ ᱨᱟᱡᱟᱣᱟᱜ ᱚᱲᱟᱜ ᱠᱟᱱᱟ, ᱱᱚᱸᱰᱮ ᱞᱮ ᱢᱚᱦᱰᱟᱣ ᱠᱟᱱᱟ᱾ ᱟᱨ ᱱᱚᱜᱼᱚᱭ ᱞᱮ ᱪᱟᱞᱟᱜ ᱠᱟᱱᱟ᱾ ᱟᱨ ᱫᱟᱫᱟ ᱛᱷᱚᱲᱟ ᱛᱷᱚᱲᱟ ᱮᱦᱚᱵ ᱮᱱᱟ, ᱚᱱᱠᱟ ᱠᱚ ᱞᱟᱦᱟᱣ ᱠᱟᱱ ᱛᱟᱞᱮᱭᱟ᱾ ᱵᱚᱱ ᱧᱮᱞ ᱫᱟᱲᱮᱭᱟᱜ ᱠᱟᱱᱟ, ᱱᱚᱸᱰᱮ ᱚᱞ ᱟᱠᱟᱱᱟ ᱯᱚᱫᱽᱢᱟᱱᱟᱵᱷᱟᱯᱩᱨᱟᱢ ᱯᱮᱞᱮᱥ᱾ ᱟᱨ ᱱᱚᱸᱰᱮ ᱞᱮ ᱵᱚᱞᱚᱜ ᱞᱟᱹᱜᱤᱫ, ᱜᱟᱛᱮ ᱠᱚᱠᱚ ᱞᱟᱦᱟᱣ ᱠᱟᱱᱟ ᱟᱨ ᱱᱚᱜᱼᱚᱭ ᱞᱤᱧ ᱵᱚᱞᱚᱜ ᱞᱟᱹᱜᱤᱫ᱾ ᱴᱷᱤᱠ ᱜᱮᱭᱟ, ᱛᱚᱵᱚᱱ ᱵᱚᱞᱚ ᱞᱮᱱ ᱜᱮ ᱟᱨ ᱵᱚᱱ ᱧᱮᱞᱟ ᱱᱚᱣᱟ ᱯᱮᱞᱮᱥ ᱫᱚ ᱪᱮᱫ ᱠᱟᱱᱟ ᱵᱮᱥᱤᱠᱮᱞᱤ᱾ ᱱᱚᱸᱰᱮ ᱵᱚᱱ ᱧᱮᱞ ᱫᱟᱲᱮᱭᱟᱜ ᱠᱟᱱᱟ, ᱯᱩᱨᱟ ᱫᱮᱠᱷᱟ ᱫᱮᱱᱟ ᱤᱫᱷᱟᱨ ᱵᱷᱤ᱾ उधर भी दिखा देना। हो गया। ᱟᱨ ᱱᱤᱛᱚᱜ ᱫᱚ ᱪᱟᱞᱟᱜ ᱠᱟᱱᱟ, ᱴᱤᱠᱤᱴ ᱠᱚ ᱠᱟᱴᱟᱣᱮᱫ ᱛᱟᱞᱮᱭᱟ᱾ ᱟᱨ ᱧᱮᱞᱮᱫ ᱠᱟᱱ ᱜᱮᱭᱟ ᱵᱚᱱ ᱛᱤᱱᱟᱹᱜ ᱠᱟᱛᱮ ᱴᱤᱠᱤᱴ ᱯᱨᱟᱭᱤᱥ ᱦᱩᱭᱩᱜ ᱠᱟᱱᱟ ᱦᱟᱸᱜ᱾ ᱟᱨ ᱱᱩᱠᱩ ᱫᱚ ᱡᱚᱛᱚ ᱮᱠᱮᱱ ᱟᱞᱮᱨᱮᱱ ᱴᱤᱢ ᱠᱚ ᱠᱟᱱᱟ ᱠᱚ᱾ ᱱᱚᱸᱰᱮ ᱫᱚ ᱪᱟᱯᱚᱞ ᱠᱚ, ᱡᱩᱛᱟ ᱠᱚ ᱫᱚᱦᱚ ᱦᱩᱭᱩᱜ ᱠᱟᱱᱟ᱾ ᱛᱚ ᱤᱧ ᱱᱤᱛᱚᱜ ᱫᱚᱦᱚᱭ ᱞᱟᱹᱜᱤᱫ ᱮᱠ ᱡᱟᱭᱜᱟ ᱨᱟᱠᱷᱮᱸᱜᱮ ᱱᱟ᱾ ᱪᱟᱯᱚᱞ ᱠᱚ ᱯᱟᱱᱟᱦᱤ ᱠᱚᱞᱮ ᱫᱚᱦᱚ ᱠᱮᱫᱟ᱾ ᱟᱨ ᱦᱟᱱᱮ ᱦᱟᱸᱰᱮ ᱫᱚ ᱴᱤᱠᱤᱴ ᱠᱟᱣᱩᱱᱴᱟᱨ ᱠᱟᱱᱟ᱾ ᱠᱩᱪ ᱤᱥ ᱯᱨᱚᱠᱟᱨ ᱵᱟᱨᱦᱮ ᱨᱮᱭᱟᱜ ᱱᱟᱡᱟᱨᱟ ᱠᱟᱱᱟ᱾ ᱱᱚᱜᱼᱚ ᱱᱚᱝᱠᱟ ᱴᱤᱢ ᱠᱚ ᱪᱟᱞᱟᱜ ᱠᱟᱱ ᱛᱟᱞᱮᱭᱟ᱾ ᱟᱨ ᱤᱧ ᱦᱚᱸ ᱱᱚᱝᱠᱟᱧ ᱦᱤᱡᱩᱜ ᱠᱟᱱᱟ᱾ ᱟᱨ ᱚᱠᱟᱭᱮᱱᱟ ᱤᱭᱟᱹ ᱫᱚ, ᱨᱳᱦᱤᱛ ᱫᱚ? ᱚᱸᱰᱮ ᱞᱮ ᱵᱚᱞᱚᱜ ᱞᱟᱹᱜᱤᱫ᱾ ᱛᱚ ᱱᱚᱣᱟ ᱠᱟᱱᱟ ᱨᱟᱡᱟᱣᱟᱜ ᱚᱲᱟᱜ ᱵᱚᱞᱚᱜ ᱨᱮᱭᱟᱜ ᱫᱩᱣᱟᱹᱨ᱾ ᱟᱨ ᱱᱤᱛᱚᱜ ᱞᱮ ᱵᱚᱞᱚᱜ ᱞᱟᱹᱜᱤᱫ᱾ ᱟᱨ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱢᱚᱡᱽ ᱧᱮᱞᱚᱜ ᱠᱟᱱᱟ᱾ ᱱᱚᱝᱠᱟ ᱧᱩᱛ ᱨᱮᱞᱮ ᱵᱚᱞᱚ ᱠᱟᱱᱟ᱾ ᱟᱨ ᱚᱸᱰᱮ ᱵᱨᱤᱯᱷᱤᱝ ᱦᱩᱭᱩᱜ ᱠᱟᱱᱟ ᱪᱮᱫ ᱠᱚ᱾ Don't take videos, 10 rupees for photos. Photos. ᱚ᱾ Coming from? ᱱᱚᱝᱠᱟ ᱥᱤᱲᱦᱤ ᱨᱮ ᱫᱮᱡᱚᱜ ᱦᱩᱭᱩᱜ ᱠᱟᱱᱟ᱾ ᱦᱟᱱᱛᱮ ᱫᱚ ᱵᱩᱡᱷᱟᱹᱜ ᱠᱟᱱᱟ ᱚᱱᱠᱟ ᱜᱮ ᱵᱷᱩᱜᱟᱹᱜ ᱨᱮ ᱵᱚᱞᱚᱜ ᱠᱟᱱ ᱞᱮᱠᱟ᱾ ᱱᱤᱛᱚᱜ ᱨᱟᱡᱟᱣᱟᱜ ᱚᱲᱟᱜ ᱵᱷᱤᱛᱨᱤ ᱞᱮ ᱵᱚᱞᱚ ᱟᱠᱟᱱᱟ᱾ ᱚᱱᱠᱟ ᱫᱩᱣᱟᱹᱨ ᱟᱨ ᱵᱷᱤᱛᱨᱤ ᱵᱚᱞᱚ ᱞᱮᱱᱠᱷᱟᱱ ᱧᱩᱛ ᱜᱮ᱾ ᱦᱮᱱᱟᱜ ᱠᱚᱣᱟ? അങ്ങോട്ട് കെട്ടിക്കുന്നില്ലേ? ᱦᱮᱸ? ᱨᱟᱡᱟᱣᱟᱜ ᱵᱟᱛᱷᱨᱩᱢ, ᱞᱟᱦᱟ ᱡᱟᱢᱟᱱᱟ ᱨᱮᱭᱟᱜ ᱵᱟᱛᱷᱨᱩᱢ ᱫᱚ ᱱᱚᱝᱠᱟ ᱵᱷᱩᱜᱟᱹᱜ᱾ ᱛᱚ ᱱᱚᱣᱟ ᱛᱟᱦᱮᱸ ᱠᱟᱱᱟ ᱨᱟᱡᱟᱣᱟᱜ ᱚᱲᱟᱜ᱾ ᱟᱨ ᱱᱚᱰᱮ ᱧᱮᱞ ᱵᱟᱲᱟ ᱠᱟᱛᱮ ᱱᱤᱛ ᱞᱮ ᱩᱰᱩᱝᱚᱜ ᱠᱟᱱᱟ᱾ ᱟᱨ ᱵᱟᱨᱦᱮ ᱨᱮᱭᱟᱜ ᱱᱟᱡᱟᱨᱟ ᱫᱚ ᱠᱩᱪ ᱤᱥ ᱯᱨᱚᱠᱟᱨ᱾ ᱱᱤᱛᱚᱜ ᱨᱟᱡᱟᱣᱟᱜ ᱚᱲᱟᱜ ᱞᱮ ᱧᱮᱞ ᱠᱮᱫᱟ ᱟᱨ ᱞᱮ ᱨᱩᱣᱟᱹᱲ ᱠᱟᱱᱟ᱾ ᱟᱨ ᱵᱟᱨᱦᱮ ᱨᱮᱭᱟᱜ ᱱᱟᱡᱟᱨᱟ ᱚᱱᱠᱟ ᱟᱹᱰᱤ ᱢᱚᱡᱽ ᱜᱟᱨᱰᱮᱱ ᱠᱚ ᱢᱮᱱᱟᱜᱼᱟ᱾ ᱟᱨ ᱱᱚᱜᱼᱚ ᱱᱚᱝᱠᱟ ᱞᱮ ᱨᱩᱣᱟᱹᱲ ᱠᱟᱱᱟ᱾ ᱱᱤᱭᱟᱹ ᱫᱚ ᱱᱚᱣᱟ ᱯᱮᱞᱮᱥ ᱨᱮᱭᱟᱜ ᱰᱟᱹᱰᱤ ᱛᱟᱦᱮᱸ ᱠᱟᱱᱟ᱾ ᱚᱱᱠᱟ ᱫᱟᱜ ᱠᱚ ᱯᱮᱨᱮᱡ ᱮᱫ ᱠᱟᱱ ᱛᱟᱦᱮᱱᱟ, ᱚᱸᱰᱮ ᱠᱷᱚᱡ ᱠᱚ ᱞᱩᱭᱮᱫ ᱠᱟᱱ ᱛᱟᱦᱮᱱᱟ᱾ ᱱᱤᱛᱚᱜ ᱵᱟᱨᱭᱟ ᱡᱟᱭᱜᱟ ᱫᱚᱞᱮ ᱧᱮᱞ ᱠᱮᱫᱟ, ᱟᱨ ᱢᱤᱫᱴᱮᱡ ᱞᱟᱥᱴ ᱡᱟᱭᱜᱟ ᱨᱮ ᱪᱟᱞᱟᱜ ᱠᱟᱱᱟᱞᱮ ᱱᱤᱛᱚᱜ ᱫᱚ᱾ ᱟᱨ ᱱᱤᱛᱚᱜ ᱫᱚ ᱯᱟᱥᱮᱡ ᱡᱚᱛᱚ ᱦᱚᱲ ᱨᱮᱸᱜᱮᱡ ᱠᱟᱜ ᱠᱚᱣᱟ, ᱚᱱᱟᱛᱮ ᱵᱟᱠᱚ ᱰᱟᱱᱥ ᱫᱟ, ᱰᱟᱱᱥ ᱦᱚᱸ ᱡᱚᱛᱚ ᱦᱚᱲ ᱪᱩᱯᱪᱟᱯ ᱢᱮᱱᱟᱜ ᱠᱚᱣᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱜᱨᱤᱱᱟᱨᱤ ᱧᱮᱞᱚᱜ ᱠᱟᱱᱟ, ᱯᱩᱨᱟᱹ ᱵᱩᱨᱩ ᱟᱨ ᱵᱩᱨᱩ ᱵᱩᱨᱩ ᱛᱮᱠᱚ ᱤᱫᱤᱭᱮᱫ ᱞᱮᱭᱟ᱾ ᱱᱤᱛᱚᱜ ᱛᱮᱥᱟᱨᱟᱜ ᱰᱮᱥᱴᱤᱱᱮᱥᱚᱱ ᱞᱮ ᱛᱤᱭᱳᱜ ᱠᱮᱫᱟ ᱦᱟᱸᱜ, ᱟᱨ ᱚᱱᱟ ᱫᱚ ᱠᱟᱱᱟ ᱱᱚᱜᱼᱚ ᱱᱤᱭᱟᱹ ᱣᱟᱴᱟᱨᱯᱷᱚᱞ᱾ ᱱᱚᱰᱮ ᱠᱚ ᱰᱟᱹᱵᱽᱨᱟᱹᱜ ᱠᱟᱱᱟ᱾ ᱵᱟᱠᱷᱟᱡ ᱫᱚ ᱱᱚᱰᱮ ᱵᱚᱱ ᱰᱟᱹᱵᱽᱨᱟᱹ ᱫᱟᱲᱮᱭᱟᱜᱼᱟ᱾ ᱱᱤᱛ ᱞᱮ ᱥᱮᱴᱮᱨ ᱮᱱᱟ ᱱᱚᱜᱼᱚᱭ ᱣᱟᱴᱟᱨᱯᱷᱚᱞ᱾ ᱛᱟᱭᱱᱚᱢ ᱞᱟᱠᱷᱟ ᱨᱮ ᱥᱮ ᱞᱟᱦᱟ ᱞᱟᱠᱷᱟ ᱨᱮᱵᱚᱱ ᱧᱮᱞ ᱮᱫᱟ ᱦᱟᱱᱮ ᱣᱟᱴᱟᱨᱯᱷᱚᱞ, ᱟᱨ ᱱᱚᱣᱟ ᱞᱟᱠᱷᱟ ᱨᱮ ᱛᱤᱱᱟᱹᱜ ᱢᱚᱡᱽ ᱯᱟᱨᱠ ᱠᱚ ᱵᱮᱱᱟᱣ ᱠᱟᱫᱟ, ᱢᱟᱫ ᱨᱮᱭᱟᱜ ᱞᱮᱠᱟ ᱟᱹᱰᱤ ᱢᱚᱡᱽ ᱠᱚ ᱯᱮᱱᱴᱤᱝ ᱠᱟᱫᱟ᱾ ᱟᱨ ᱱᱚᱜᱼᱚᱭ ᱟᱞᱮ ᱞᱮ ᱥᱮᱴᱮᱨ ᱮᱱᱟ᱾ ᱡᱚᱡᱚᱢ ᱞᱟᱠᱷᱟ ᱨᱮᱵᱚᱱ ᱧᱮᱞ ᱠᱟᱫᱟ ᱛᱤᱱᱟᱹᱜ ᱢᱚᱡᱽ ᱠᱚ ᱰᱤᱡᱟᱭᱤᱱ ᱠᱟᱫᱟ ᱫᱷᱤᱨᱤ ᱨᱮᱭᱟᱜ᱾ ᱟᱨ ᱱᱚᱜᱼᱚᱭ ᱣᱟᱴᱟᱨᱯᱷᱚᱞ᱾ ᱦᱤᱡᱩᱜ ᱯᱮ, ᱵᱟᱲᱟᱜ ᱯᱮ᱾ ᱛᱚ ᱜᱟᱛᱮ ᱠᱚ, ᱱᱤᱛ ᱞᱮ ᱥᱮᱴᱮᱨ ᱠᱟᱱᱟ᱾ ᱱᱤᱭᱟᱹ ᱫᱚ ᱦᱩᱭᱩᱜ ᱠᱟᱱᱟ ᱛᱷᱤᱨᱟᱯᱟᱨᱟᱯᱯᱩ ᱣᱟᱴᱟᱨᱯᱷᱚᱞ, ᱟᱨ ᱱᱚᱣᱟ ᱫᱚ ᱠᱮᱨᱟᱞᱟ ᱟᱨ ᱛᱟᱢᱤᱞᱱᱟᱰᱩ ᱵᱚᱰᱟᱨ ᱟᱲᱮ ᱨᱮ ᱢᱮᱱᱟᱜᱼᱟ᱾ ᱟᱨ ᱵᱚᱱ ᱧᱮᱞ ᱫᱟᱲᱮᱭᱟᱜ ᱠᱟᱱᱟ ᱱᱚᱣᱟ ᱫᱚ ᱣᱟᱴᱟᱨᱯᱷᱚᱞ ᱨᱮᱭᱟᱜ ᱱᱟᱡᱟᱨᱟ ᱛᱤᱱᱟᱹᱜ ᱢᱚᱡᱽ᱾ ᱛᱤᱱᱟᱹᱜ ᱢᱚᱡᱽ, ᱚᱸᱰᱮ ᱠᱷᱚᱡ ᱫᱩᱲᱩᱵ ᱠᱟᱱᱟ, ᱦᱟᱱᱟ ᱦᱟᱸᱰᱮ ᱦᱟᱹᱵᱤᱡ᱾ ᱪᱟᱞᱟᱣ ᱦᱤᱡᱩᱜ ᱢᱮ᱾